ᱥᱟᱹᱜᱩᱱ ᱫᱟᱨᱟᱢ ᱟᱨ ᱛᱮᱦᱮᱧ 2022 ᱠᱟᱱᱟ ᱟᱨ ᱛᱮᱦᱮᱧ ᱫᱚ ᱵᱚᱱ ᱧᱮᱞᱟ ᱪᱮᱫ ᱵᱚ ᱪᱤᱠᱟᱹᱭᱟ᱾ ᱛᱮᱦᱮᱧ ᱫᱚ ᱪᱟᱞᱟᱜ ᱦᱩᱭᱩᱜᱼᱟ ᱯᱤᱠᱱᱤᱠ᱾ ᱟᱨ ᱛᱮᱦᱮᱧ ᱡᱟᱦᱟᱸ ᱠᱟᱱᱰ ᱦᱩᱭ ᱞᱮᱱᱟ ᱥᱟᱹᱨᱟᱹᱭᱠᱮᱞᱟ ᱠᱷᱟᱨᱥᱟᱣᱟ ᱨᱮ, ᱛᱚ ᱚᱸᱰᱮ ᱦᱚᱸ ᱧᱮᱞ ᱯᱮ ᱞᱚᱪᱷᱢᱚᱱ ᱢᱟᱨᱰᱤ ᱫᱚ ᱪᱟᱞᱟᱣ ᱠᱟᱱᱟ, ᱚᱸᱰᱮ ᱫᱮᱠᱷᱟᱣ ᱵᱚᱱᱟᱭ᱾ ᱟᱨ ᱤᱧ ᱦᱚᱸ ᱛᱮᱦᱮᱧ ᱫᱚ ᱵᱟᱹᱧ ᱪᱟᱞᱟᱣ ᱠᱟᱱᱟ, ᱪᱮᱫᱟᱜ ᱥᱮ ᱦᱚᱞᱟ ᱢᱟᱦᱫᱮᱨ ᱵᱟᱝ ᱡᱟᱹᱯᱤᱫ ᱦᱩᱭ ᱠᱟᱱᱟ, ᱠᱟᱹᱢᱤ ᱪᱟᱞᱟᱣ ᱦᱩᱭ ᱞᱮᱱᱟ᱾ ᱛᱚ ᱚᱱᱟᱛᱮᱧ ᱟᱥᱟᱭᱟ ᱠᱤ ᱟᱵᱚ ᱦᱚᱸ ᱛᱮᱦᱮᱧ ᱫᱚ ᱠᱟᱹᱡ ᱯᱤᱠᱱᱤᱠ ᱢᱟᱱᱟᱣ ᱪᱟᱞᱟᱣ ᱦᱩᱭᱩᱜ ᱠᱟᱱᱟ᱾ ᱟᱨ ᱥᱟᱱᱟᱢ ᱠᱚᱧ ᱟᱥᱟᱭᱟ ᱠᱤ ᱡᱟᱦᱟᱸ ᱜᱮ ᱱᱚᱣᱟ ᱵᱞᱚᱜ ᱵᱷᱤᱰᱤᱭᱳ ᱯᱮ ᱧᱮᱞ ᱛᱟᱵᱚᱱᱟ, ᱛᱮᱦᱮᱧ ᱫᱚ ᱥᱯᱮᱥᱟᱞ ᱤᱧᱟᱹᱜ ᱦᱚᱸ ᱵᱟᱨᱛᱷᱰᱮ ᱠᱟᱱᱟ᱾ ᱟᱨ ᱛᱚ ᱛᱮᱦᱮᱧ ᱫᱚ ᱥᱯᱮᱥᱟᱞ ᱞᱮᱠᱟᱛᱮ ᱜᱟᱰᱟ ᱫᱷᱟᱨᱮ ᱪᱟᱞᱟᱣ ᱦᱩᱭᱩᱜ ᱠᱟᱱᱟ ᱯᱤᱠᱱᱤᱠ᱾ ᱟᱨ ᱦᱚᱞᱟ ᱯᱨᱟᱭᱤᱡᱽ ᱠᱚ ᱫᱚᱦᱚ ᱞᱮᱱᱟ ᱠᱚᱲᱟ ᱠᱚ ᱵᱚᱞ ᱠᱷᱮᱞᱟ, ᱛᱚ ᱚᱸᱰᱮ 30 ᱠᱤᱞᱳ ᱯᱳᱞᱴᱨᱤ ᱞᱮ ᱟᱹᱜᱩ ᱠᱮᱫ ᱠᱚᱣᱟ ᱟᱨ ᱚᱸᱰᱮ ᱪᱟᱞᱟᱜ ᱠᱟᱱᱟ᱾ ᱛᱚ ᱧᱮᱞ ᱯᱮ ᱟᱨ ᱚᱠᱟ ᱞᱮᱠᱟ ᱚᱲᱟᱜ ᱨᱮᱜᱮ ᱛᱟᱦᱮᱱᱟ ᱛᱮᱦᱮᱧ ᱫᱚ᱾ ᱟᱨ ᱛᱮᱦᱮᱧ ᱫᱚ ᱯᱤᱠᱱᱤᱠ ᱪᱟᱞᱟᱜ ᱦᱩᱭᱩᱜᱼᱟ ᱜᱟᱰᱟ ᱥᱮᱱ᱾ ᱛᱚ ᱚᱱᱟ ᱫᱚ ᱯᱨᱟᱭᱤᱡᱽ ᱡᱚᱢ ᱟᱨ ᱥᱟᱶᱛᱮ ᱱᱤᱭᱩ ᱤᱭᱟᱨ ᱨᱮᱭᱟᱜ ᱯᱟᱨᱴᱤ ᱦᱚᱸ ᱮᱢᱚᱜᱼᱟ ᱟᱨ ᱵᱟᱨᱛᱷᱰᱮ ᱨᱮᱭᱟᱜ ᱯᱟᱨᱴᱤ ᱦᱚᱸ ᱮᱢᱚᱜᱼᱟ ᱛᱟᱵᱚᱱ ᱚᱸᱰᱮ ᱜᱮ᱾ ᱛᱚ ᱴᱷᱤᱠ ᱜᱮᱭᱟ ᱜᱟᱛᱮ ᱠᱚ, ᱫᱮᱞᱟ ᱵᱚᱱ ᱛᱚᱵᱮ ᱪᱟᱞᱟᱣ ᱞᱮᱱ ᱜᱮᱵᱚᱱ᱾ ᱮᱠᱷᱚᱱ ᱥᱟᱱᱟᱢ ᱠᱚᱜᱮ ᱦᱮᱯᱤ ᱱᱤᱭᱩ ᱤᱭᱟᱨ, ᱱᱟᱣᱟ ᱥᱮᱨᱢᱟ ᱥᱟᱹᱜᱩᱱ ᱫᱟᱨᱟᱢ᱾ ᱛᱚ ᱟᱯᱮ ᱠᱚᱧ ᱟᱥᱟᱭᱟ ᱠᱤ ᱱᱚᱣᱟ ᱵᱞᱚᱜ ᱵᱷᱤᱰᱤᱭᱳ ᱠᱚ ᱧᱮᱞ ᱠᱟᱛᱮ ᱤᱱᱴᱟᱨᱮᱥᱴᱤᱝ ᱛᱮᱦᱮᱧ ᱫᱚ ᱦᱩᱭᱩᱜᱼᱟ, ᱪᱮᱫᱟᱜ ᱥᱮ ᱱᱟᱣᱟ ᱥᱮᱨᱢᱟ 2022 ᱵᱚᱞᱚ ᱟᱠᱟᱱᱟ, 2021 ᱨᱮ ᱪᱟᱞᱟᱣ ᱟᱠᱟᱱᱟ᱾ ᱢᱟ ᱛᱚᱵᱮ ᱠᱷᱟᱱ ᱧᱮᱞ ᱛᱟᱵᱚᱱ ᱯᱮ, ᱫᱮᱠᱷᱟᱣ ᱵᱚᱱ᱾ ᱛᱚ ᱡᱚᱦᱟᱨ ᱜᱮ, ᱟᱨ ᱵᱟᱹᱧ ᱧᱮᱞ ᱫᱟᱲᱮᱭᱟᱜ ᱠᱟᱱᱟ᱾ ᱛᱚ ᱥᱮᱴᱮᱨ ᱦᱩᱭ ᱠᱟᱱᱟ ᱯᱤᱠᱱᱤᱠ ᱯᱞᱮᱥ, ᱟᱨ ᱱᱚᱰᱮ ᱫᱚ ᱟᱞᱮ ᱯᱨᱟᱭ ᱟᱹᱰᱤ ᱦᱚᱲ ᱞᱮ ᱦᱤᱡᱩᱜᱼᱟ᱾ ᱛᱚ ᱯᱨᱟᱭ ᱧᱮᱞ ᱫᱟᱲᱮᱭᱟᱜ ᱠᱟᱱᱟ ᱯᱮ, ᱦᱟᱱᱠᱩ ᱦᱚᱲ ᱯᱮ ᱧᱟᱢ ᱠᱚᱣᱟ ᱚᱸᱰᱮ ᱦᱚᱸ, ᱟᱨ ᱦᱟᱱᱛᱮ ᱜᱟᱹᱰᱤ ᱢᱮᱱᱟᱜᱼᱟ, ᱟᱨ ᱯᱮ ᱧᱮᱞ ᱫᱟᱲᱮᱭᱟᱜᱼᱟ᱾ ᱛᱚ ᱞᱳᱠᱮᱥᱚᱱ ᱠᱚᱦᱚᱸ ᱴᱷᱤᱠ ᱜᱮ ᱧᱮᱞᱚᱜ ᱠᱟᱱᱟ, ᱦᱟᱱᱛᱮ ᱨᱮᱦᱚᱸ ᱢᱟᱭᱤᱠ ᱠᱚ ᱥᱟᱰᱮ ᱠᱟᱱᱟ᱾ ᱟᱨ ᱛᱚᱵᱮ ᱪᱟᱞᱟᱜ ᱟᱵᱚᱱ ᱟᱨ ᱵᱚᱱ ᱧᱮᱞᱟ, ᱟᱨ ᱟᱞᱮ ᱨᱮᱱ ᱜᱨᱩᱯ ᱚᱠᱟ ᱥᱮᱫ ᱨᱮ ᱢᱮᱱᱟᱜ ᱠᱚᱣᱟ, ᱛᱚ ᱚᱱᱛᱮ ᱯᱟᱸᱡᱟ ᱠᱚ ᱦᱩᱭᱩᱜᱼᱟ᱾ ᱟᱨ ᱤᱧ ᱦᱮᱡ ᱟᱠᱟᱱᱟᱹᱧ, ᱛᱤᱸᱜᱩ ᱟᱠᱟᱱᱟᱹᱧ, ᱟᱨ ᱵᱚᱱ ᱧᱮᱞᱟ᱾ ᱛᱚ ᱟᱞᱮ ᱨᱮᱱ ᱜᱨᱩᱯ ᱡᱟᱦᱟᱸ ᱢᱮᱱᱟᱜ ᱠᱚᱣᱟ ᱚᱸᱰᱮ ᱜᱤᱧ ᱪᱟᱞᱟᱣ ᱞᱮᱱ ᱜᱮ᱾ ᱱᱚᱣᱟ ᱜᱟᱰᱟ ᱨᱮ ᱯᱤᱠᱱᱤᱠ ᱟᱞᱮ, ᱛᱚ ᱟᱞᱮ ᱫᱚ ᱪᱮᱛᱟᱱ ᱯᱞᱮᱥ ᱥᱮᱫ ᱨᱮ ᱢᱮᱱᱟᱜ ᱞᱮᱭᱟ᱾ ᱟᱨ ᱱᱚᱛᱮ ᱯᱮ ᱧᱮᱞ ᱠᱟᱱᱟ ᱵᱤᱨ, ᱚᱱᱟ ᱫᱚ ᱵᱤᱨ ᱞᱮᱠᱟ ᱫᱷᱟᱨᱟ ᱧᱮᱞᱚᱜ ᱠᱟᱱᱟ᱾ ᱱᱚᱰᱮ ᱵᱤᱨ ᱦᱚᱸ ᱢᱮᱱᱟᱜᱼᱟ, ᱴᱟᱯᱩ ᱥᱤᱥᱴᱮᱢ ᱠᱟᱱᱟ, ᱡᱮ ᱠᱤ ᱥᱚᱢᱩᱫᱨᱚ ᱨᱮ ᱡᱟᱦᱟᱸ ᱞᱮᱠᱟ ᱴᱟᱯᱩ ᱛᱟᱦᱮᱱᱟ, ᱚᱱᱠᱟ ᱱᱚᱰᱮ ᱜᱮ ᱢᱮᱱᱟᱜᱼᱟ᱾ ᱛᱚ ᱚᱱᱟᱛᱮ ᱱᱚᱰᱮ ᱞᱮ ᱦᱮᱡ ᱟᱠᱟᱱᱟ᱾ ᱟᱹᱰᱤ ᱵᱮᱥ ᱡᱟᱭᱜᱟ ᱠᱟᱱᱟ᱾ ᱟᱞᱮ ᱵᱟᱪᱯᱚᱱ, ᱛᱚ ᱵᱟᱪᱯᱚᱱ ᱠᱷᱚᱱ ᱱᱚᱰᱮ ᱜᱮ ᱦᱮᱡ ᱦᱩᱭ ᱠᱟᱱᱟ ᱯᱤᱠᱱᱤᱠ ᱢᱟᱱᱟᱣ᱾ ᱟᱨ ᱱᱚᱰᱮ ᱠᱷᱚᱱᱟᱜ ᱡᱟᱹᱥᱛᱤ ᱮᱴᱟᱜ ᱥᱮᱫ ᱵᱟᱝ ᱪᱟᱞᱟᱣ ᱦᱩᱭ ᱠᱟᱱᱟ᱾ ᱪᱟᱞᱟᱣ ᱦᱩᱭ ᱠᱟᱱᱟ ᱵᱩᱨᱩᱰᱤ ᱟᱨ ᱵᱟᱝᱠᱷᱟᱱ ᱫᱚ ᱢᱤᱨᱩᱜᱷᱟᱴᱤ, ᱵᱮᱥ ᱚᱸᱰᱮ ᱜᱮ ᱪᱟᱞᱟᱣ ᱦᱩᱭ ᱠᱟᱱᱟ᱾ ᱟᱨ ᱪᱟᱠᱩᱞᱤᱭᱟᱹ ᱮᱨᱳᱰᱨᱚᱢ ᱵᱟᱹᱧ ᱪᱟᱞᱟᱣ ᱫᱟᱲᱮᱭᱟᱜ ᱠᱟᱱᱟ᱾ ᱟᱨ ᱱᱚᱰᱮ ᱠᱷᱚᱱ ᱵᱮᱥ ᱡᱟᱭᱜᱟ ᱟᱨ ᱚᱠᱟᱨᱮ ᱡᱩᱫᱤ ᱢᱮᱱᱟᱜ ᱠᱷᱟᱱ ᱞᱟᱹᱭ ᱛᱟᱵᱚᱱ ᱯᱮ᱾ ᱠᱟᱱᱟ, ᱡᱤᱨᱟᱹ ᱨᱮᱰᱤ ᱛᱟᱞᱮ ᱠᱚ, ᱯᱩᱨᱟᱹ ᱚᱞ ᱠᱚ ᱪᱷᱩᱴᱟᱹᱣ ᱠᱟᱱᱟ, ᱪᱩᱞᱦᱟᱹ ᱵᱮᱱᱟᱣ ᱠᱚ ᱪᱷᱩᱴᱟᱹᱣ ᱠᱟᱱᱟ᱾ ᱱᱟᱛᱮ ᱱᱟᱛᱮ ᱦᱚᱸ ᱦᱮᱱᱟᱜ ᱠᱚᱣᱟ, ᱟᱨ ᱟᱹᱰᱤ ᱡᱳᱨ ᱠᱚ ᱪᱷᱩᱴᱟᱹᱣ ᱠᱟᱱ ᱛᱟᱞᱮᱭᱟ᱾ ᱛᱚ ᱯᱮ ᱧᱮᱞ ᱫᱟᱲᱮᱭᱟᱜ ᱠᱟᱱᱟ, ᱱᱚᱜᱼᱚᱭ ᱞᱮ ᱛᱤᱸᱜᱩ ᱟᱠᱟᱱᱟ ᱟᱨ ᱡᱚᱛᱚ ᱞᱮ ᱪᱷᱩᱴᱟᱹᱣ ᱠᱟᱱᱟ᱾ ᱫᱟᱠᱟ ᱞᱮ ᱪᱚᱸᱫᱟ ᱟᱠᱟᱫᱼᱟ ᱱᱚᱜᱼᱚᱭ, ᱟᱨ ᱩᱛᱩ ᱞᱮ ᱪᱚᱸᱫᱟᱭᱮᱫᱼᱟ᱾ ᱟᱨ ᱡᱤᱞ ᱦᱟᱹᱠᱩ ᱜᱮᱫ ᱜᱮ ᱛᱟᱞᱮᱭᱟ᱾ ᱦᱮᱸ ᱥᱮ᱾ ᱠᱟᱱ ᱛᱟᱞᱮᱭᱟ᱾ ᱛᱮᱦᱮᱧ ᱫᱚ ᱠᱟᱱᱟ ᱜᱟᱰᱟ᱾ ᱟᱨ ᱛᱚ ᱱᱚᱛᱮ ᱨᱮᱦᱚᱸ ᱟᱹᱰᱤ ᱵᱷᱤᱲ ᱠᱚ ᱧᱮᱞᱚᱜ ᱠᱟᱱᱟ, ᱢᱚᱥᱛ ᱧᱮᱞᱚᱜ ᱠᱟᱱᱟ᱾ ᱟᱨ ᱱᱚᱛᱮ ᱨᱮᱠᱚ ᱯᱟᱹᱴᱤᱭᱟ ᱯᱤᱠᱱᱤᱠ᱾ ᱱᱚᱛᱮ ᱫᱚ ᱟᱨ ᱱᱚᱣᱟ ᱫᱚ ᱡᱷᱟᱨᱱᱟ ᱱᱚᱰᱮ ᱧᱮᱞ ᱫᱟᱲᱮᱭᱟᱜᱼᱟ ᱯᱮ᱾ ᱥᱮᱛᱟᱜ ᱟᱨ ᱛᱮᱦᱮᱧ ᱫᱚ ᱧᱮᱞ ᱫᱟᱲᱮᱭᱟᱜ ᱠᱟᱱᱟ, ᱛᱮᱦᱮᱧ ᱫᱚ 2nd ᱡᱟᱱᱩᱣᱟᱨᱤ ᱠᱟᱱᱟ᱾ ᱛᱚ ᱛᱮᱦᱮᱧ 2nd ᱡᱟᱱᱩᱣᱟᱨᱤ ᱮᱱ ᱦᱤᱞᱳᱜ ᱫᱚ ᱟᱯᱰᱮᱴ ᱦᱩᱭ ᱠᱟᱱᱟ ᱟᱨ ᱦᱚᱞᱟ ᱱᱚᱝᱠᱟᱭᱮᱱᱟ 1st ᱡᱟᱱᱩᱣᱟᱨᱤ ᱨᱮ, ᱛᱚ ᱵᱷᱤᱛᱤᱨ ᱜᱮ ᱢᱟᱱᱟᱣ ᱠᱮᱜᱼᱟ᱾ ᱛᱚ ᱱᱩᱱᱟᱹᱝ ᱞᱮᱴ ᱦᱩᱭᱱᱟ ᱦᱚᱞᱟ ᱟᱨ ᱟᱹᱰᱤ ᱞᱮᱴ ᱦᱩᱭᱱᱟ, ᱢᱟᱱᱮ ᱱᱩᱱᱟᱹᱝ ᱞᱮᱴ ᱠᱟᱛᱮ ᱦᱮᱡ ᱦᱩᱭ ᱠᱟᱱᱟ ᱧᱤᱫᱟᱹ ᱳᱭ 8, 9, 8 ᱵᱟᱡᱮ ᱥᱮᱱ ᱦᱮᱡ ᱦᱩᱭ ᱠᱟᱱᱟ᱾ ᱛᱚ 8 ᱦᱮᱡ ᱛᱮ ᱰᱮᱨᱤ ᱜᱚᱫ ᱮᱱ ᱜᱮᱭᱟ᱾ ᱛᱚ ᱦᱮᱡ ᱠᱟᱛᱮ ᱦᱚᱸ ᱟᱹᱰᱤ ᱞᱚᱜᱚᱱ ᱫᱷᱟᱨᱟ ᱜᱮ ᱡᱟᱹᱯᱤᱫ ᱦᱩᱭᱱᱟ᱾ ᱛᱚ ᱟᱯᱮ ᱠᱚ ᱵᱟᱝ ᱢᱮᱱ ᱦᱩᱭ ᱠᱟᱱᱟ ᱡᱟᱹᱯᱤᱫ ᱦᱩᱭᱩᱜ ᱠᱟᱱ ᱛᱟᱦᱮᱱᱟ, ᱟᱨ ᱡᱟᱹᱯᱤᱫ ᱠᱟᱛᱮ ᱥᱮᱛᱟᱜ ᱠᱟᱛᱮ ᱱᱚᱜᱼᱚᱭ ᱧᱮᱞᱮᱫ ᱜᱮᱭᱟ ᱯᱮ᱾ ᱛᱚ ᱞᱚᱜᱚᱱ ᱫᱷᱟᱨᱟ ᱵᱷᱤᱰᱤᱭᱳ ᱟᱯᱞᱳᱰᱤᱝ ᱦᱩᱭᱩᱜᱼᱟ ᱠᱤ ᱦᱚᱞᱟᱱᱟᱜ ᱪᱮᱫ ᱪᱮᱫ ᱡᱟᱭᱜᱟ ᱨᱮ ᱪᱟᱞᱟᱣᱟ ᱟᱨ ᱪᱮᱫ ᱞᱮ ᱧᱮᱞ ᱠᱮᱜᱼᱟ᱾ ᱡᱩᱫᱤ ᱚᱱᱟ ᱡᱟᱭᱜᱟ ᱨᱮ ᱟᱯᱮ ᱦᱚᱸ ᱠᱟᱞᱚᱢ ᱦᱮᱡ ᱥᱟᱱᱟᱭᱮᱫ ᱯᱮᱭᱟ, ᱛᱚ ᱤᱧ ᱥᱟᱶ ᱠᱚᱱᱴᱟᱠᱴ ᱯᱮ ᱟᱨ ᱵᱚᱱ ᱧᱮᱞ ᱫᱟᱲᱮᱭᱟᱜᱼᱟ ᱚᱱᱟ ᱡᱟᱭᱜᱟ ᱨᱮᱱᱟᱜ ᱪᱮᱫ ᱞᱮᱠᱟ ᱵᱩᱡᱷᱟᱹᱜ ᱠᱟᱱᱟ ᱢᱮᱱᱛᱮ᱾ ᱛᱚ ᱟᱥᱟᱭᱟᱹᱧ ᱱᱚᱣᱟ ᱵᱞᱚᱜ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ᱾ ᱛᱚ ᱡᱩᱫᱤ ᱡᱟᱦᱟᱸᱭ ᱜᱮᱯᱮ ᱱᱟᱣᱟ ᱜᱮᱭᱟ ᱱᱚᱣᱟ ᱪᱮᱱᱮᱞ ᱨᱮ, ᱞᱟᱭᱤᱠ ᱮᱱᱰ ᱥᱟᱵᱥᱠᱨᱟᱭᱤᱵ, ᱟᱨ ᱡᱩᱫᱤ ᱵᱟᱯᱮ ᱠᱩᱥᱤᱭᱟᱜ ᱠᱟᱱᱟ ᱛᱚ ᱰᱤᱥᱞᱟᱭᱤᱠ ᱛᱚᱨᱟ ᱯᱮ ᱛᱟᱵᱚᱱ ᱯᱮ᱾ ᱢᱟ ᱛᱚᱵᱮ ᱠᱷᱟᱱ ᱤᱧ ᱯᱟᱦᱴᱟ ᱠᱷᱚᱱ ᱡᱚᱦᱟᱨ᱾ ᱱᱮᱠᱥᱴ ᱵᱷᱤᱰᱤᱭᱳ ᱨᱮ ᱟᱨ ᱵᱚᱱ ᱧᱮᱞᱟ ᱱᱮᱠᱥᱴ ᱯᱨᱳᱜᱨᱟᱢ ᱪᱮᱫ ᱠᱟᱱᱟ᱾ ᱴᱷᱤᱠ ᱜᱮᱭᱟ, ᱢᱟ ᱛᱚᱵᱮ᱾